ᱡᱚᱦᱟᱨ, ᱤᱧ ᱜᱟᱱᱚ ᱥᱚᱨᱮᱱ᱾ ᱠᱷᱚᱵᱚᱨ ᱫᱤᱱ ᱵᱷᱳᱨ ᱨᱮᱱᱟᱜ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ᱾ ᱟᱨ ᱛᱮᱦᱮᱧ ᱱᱤᱛ ᱧᱮᱞ ᱞᱮᱜᱮ ᱵᱚᱱ ᱛᱮᱦᱮᱧᱟᱜ ᱢᱟᱨᱟᱝ ᱠᱷᱚᱵᱚᱨ ᱠᱚ᱾ ᱡᱷᱟᱲᱠᱷᱚᱸᱰ ᱨᱮᱭᱟᱜ ᱨᱟᱡᱽᱱᱤᱛᱤ ᱤᱫᱤ ᱠᱟᱛᱮ ᱡᱟᱦᱟᱸ ᱪᱟᱨᱪᱟ ᱪᱟᱞᱟᱜ ᱠᱟᱱ ᱛᱟᱦᱮᱱᱟ, ᱚᱱᱟ ᱪᱟᱨᱪᱟ ᱨᱮ ᱛᱮᱦᱮᱧ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱫᱷᱟᱱ ᱥᱚᱵᱷᱟ ᱨᱮ ᱟᱭᱟᱜ ᱥᱚᱨᱠᱟᱨ ᱵᱟᱧᱪᱟᱣ ᱞᱟᱹᱜᱤᱫ ᱢᱮᱡᱚᱨᱤᱴᱤ ᱞᱮᱠᱷᱟᱭ ᱩᱫᱩᱜ ᱠᱮᱫᱟ᱾ ᱛᱚᱵᱮ ᱦᱮᱢᱚᱱᱛ ᱥᱚᱨᱮᱱ ᱵᱤᱫᱷᱟᱱ ᱥᱚᱵᱷᱟ ᱡᱟᱦᱟᱸ ᱚᱠᱛᱚ ᱟᱭᱟᱜ ᱢᱮᱡᱚᱨᱤᱴᱤ ᱩᱫᱩᱜ ᱠᱮᱫᱟᱭ, ᱩᱱ ᱚᱠᱛᱚ ᱵᱤᱡᱮᱯᱤ ᱨᱮᱱ ᱵᱤᱫᱷᱟᱭᱚᱠ ᱠᱚᱫᱚ ᱵᱤᱫᱷᱟᱱ ᱥᱚᱵᱷᱟ ᱠᱷᱚᱱ ᱣᱟᱠᱟᱣᱩᱴ ᱞᱮᱫᱟ ᱠᱚ᱾ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱟᱭᱟᱜ ᱢᱮᱡᱚᱨᱤᱴᱤ ᱩᱫᱩᱜ ᱛᱟᱭᱚᱢ ᱵᱤᱡᱮᱯᱤ ᱪᱮᱛᱟᱱ ᱴᱮᱲᱟᱝ ᱠᱟᱛᱮᱭ ᱞᱟᱹᱭ ᱠᱮᱫᱟ, ᱦᱚᱲ ᱫᱚ ᱠᱤᱨᱤᱧᱟᱠᱚ ᱠᱤᱪᱨᱤᱡ, ᱢᱮᱱᱠᱷᱟᱱ ᱵᱤᱡᱮᱯᱤ ᱫᱚ ᱠᱤᱨᱤᱧᱟᱠᱚ ᱵᱤᱫᱷᱟᱭᱚᱠ᱾ ᱟᱨ ᱱᱚᱣᱟ ᱡᱟᱦᱟᱸ ᱪᱤᱛᱟᱹᱨ ᱵᱚᱱ ᱧᱮᱞ ᱧᱟᱢᱮᱫᱼᱟ, ᱚᱱᱟ ᱪᱤᱛᱟᱹᱨ ᱵᱚᱱ ᱧᱮᱞ ᱮᱫᱟ ᱡᱟᱦᱟᱸ ᱨᱟᱭᱯᱩᱨ ᱨᱮᱠᱚ ᱪᱟᱞᱟᱣ ᱞᱮᱱᱟ, ᱪᱷᱚᱛᱤᱥᱜᱚᱲ ᱨᱮᱱᱟᱜ ᱨᱟᱭᱯᱩᱨ᱾ 30 ᱛᱟᱹᱨᱤᱠᱷ ᱠᱚ ᱪᱟᱞᱟᱣ ᱞᱮᱱᱟ, ᱚᱜᱟᱥᱴ ᱪᱟᱸᱫᱳ ᱨᱮᱱᱟᱜ 30 ᱛᱟᱹᱨᱤᱠᱷ ᱨᱮᱠᱚ ᱪᱟᱞᱟᱣ ᱞᱮᱱᱟ ᱨᱟᱭᱯᱩᱨ, ᱟᱨ ᱦᱚᱞᱟ ᱜᱮᱠᱚ ᱨᱩᱣᱟᱹᱲ ᱦᱮᱡ ᱠᱟᱱᱟ᱾ ᱚᱱᱟ ᱪᱤᱛᱟᱹᱨ ᱦᱚᱸᱵᱚᱱ ᱧᱮᱞ ᱮᱫᱟ, ᱡᱟᱦᱟᱸ ᱞᱮᱠᱟ ᱞᱤᱡ ᱢᱟᱭᱱᱤᱝ ᱨᱮᱱᱟᱜ ᱜᱷᱚᱴᱟᱞᱟ ᱨᱮ ᱯᱷᱟᱸᱥᱟᱣ ᱞᱮᱱᱟᱭ ᱦᱮᱢᱚᱱᱛ ᱥᱚᱨᱮᱱ, ᱚᱱᱟ ᱯᱚᱨᱮ ᱜᱮ ᱱᱚᱝᱠᱟ ᱢᱤᱫᱴᱟᱝ ᱮᱴᱠᱮᱴᱚᱬᱮ ᱥᱤᱨᱡᱟᱹᱣ ᱞᱮᱱᱟ᱾ ᱩᱱᱤ ᱯᱚᱨᱮ ᱜᱮ ᱩᱱᱠᱩ ᱯᱳᱭᱞᱳ ᱠᱷᱩᱸᱴᱤ ᱨᱮᱠᱚ ᱪᱟᱞᱟᱣ ᱞᱮᱱᱟ ᱥᱟᱱᱟᱢ ᱮᱢᱮᱞᱮ ᱠᱚ, ᱚᱱᱟ ᱛᱟᱭᱚᱢ ᱩᱱᱠᱩ ᱪᱷᱚᱛᱤᱥᱜᱚᱲ ᱨᱮᱱᱟᱜ ᱨᱟᱭᱯᱩᱨ ᱨᱮᱠᱚ ᱪᱟᱞᱟᱣ ᱞᱮᱱᱟ᱾ ᱤᱱᱟᱹ ᱛᱟᱭᱚᱢ ᱦᱚᱞᱟ ᱜᱮᱠᱚ ᱦᱮᱡ ᱟᱠᱟᱱᱟ ᱟᱨ ᱛᱮᱦᱮᱧ ᱥᱤᱨᱟᱹ ᱢᱚᱱᱛᱨᱤ ᱦᱮᱢᱚᱱᱛ ᱥᱚᱨᱮᱱ ᱢᱮᱡᱚᱨᱤᱴᱤ ᱩᱫᱩᱜ ᱟᱠᱟᱫᱟᱭ᱾ ᱴᱳᱴᱟᱞ 48 ᱜᱚᱴᱟᱝ ᱵᱷᱳᱴ ᱮ ᱧᱟᱢ ᱠᱟᱫᱟᱭ ᱦᱮᱢᱚᱱᱛ ᱥᱚᱨᱮᱱ᱾ ᱡᱷᱟᱲᱠᱷᱚᱸᱰ ᱨᱮᱱᱟᱜ ᱨᱟᱸᱪᱤ ᱨᱮ ᱡᱟᱦᱟᱸ ᱵᱤᱡᱮᱯᱤ ᱯᱚᱱᱚᱛ ᱯᱟᱨᱥᱮᱛ ᱢᱮᱱᱟᱜ ᱠᱟᱫᱮᱭᱟ, ᱩᱱᱤᱭᱟᱜ ᱟᱹᱭᱩᱨ ᱛᱮ ᱵᱤᱡᱮᱯᱤ ᱯᱟᱨᱴᱤ ᱚᱯᱷᱤᱥ ᱨᱮ ᱢᱤᱫ ᱫᱩᱯᱲᱩᱵ ᱦᱩᱭ ᱞᱮᱱᱟ ᱟᱨ ᱚᱱᱟ ᱫᱩᱯᱲᱩᱵ ᱨᱮ ᱥᱮᱞᱮᱫ ᱛᱟᱦᱮᱸ ᱠᱟᱱᱟᱭ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱟᱨ ᱵᱤᱡᱮᱯᱤ ᱨᱮᱱ ᱞᱤᱰᱟᱨ ᱵᱟᱵᱩᱞᱟᱞ ᱢᱟᱨᱟᱱᱰᱤ, ᱟᱨ ᱩᱱᱤ ᱦᱚᱸ ᱦᱮᱢᱚᱱᱛ ᱥᱚᱨᱮᱱ ᱴᱮᱲᱟᱝ ᱠᱟᱛᱮ ᱠᱟᱛᱷᱟᱭ ᱢᱮᱱ ᱞᱮᱫᱟ᱾ अपने लोगों प्रति, अपने सहयोगियों के प्रति जो उनको अविश्वास था, वो उन्होंने विश्वास मत हासिल कर रहे थे। नहीं तो आपने देखा होगा, कभी भी ना राज्यपाल ने उनको विश्वास मत के लिए कहा, ना कोई कोर्ट ने कहा, ना हम लोगों ने कभी उनको अविश्वास किया है। हम लोगों ने तो ये कहा है कि इस राज्य के मुख्यमंत्री रहते हुए, खान मंत्री रहते हुए, वन मंत्री रहते हुए, जिन्होंने अपने नाम से खनन पट्टा लिया है, ये मुख्यमंत्री के पद का और पावर का दुरुपयोग और मिसयूज है। और इसीलिए हम लोगों ने गवर्नर से मांग की है कि इनकी सदस्यता समाप्त होनी चाहिए और इन इनके ऊपर भ्रष्टाचार निवारण अधिनियम एक्ट के तहत इनके ऊपर मुकदमा होनी चाहिए। इन्होंने गलत किया है। लेकिन हेमंत सोरेन का ये कहना है कि बीजेपी सरकार गिराना चाहती है, विधायकों को खरीदना चाहती है। अरे भैया, ये तो ऐसे ही बोल रहे हैं ना। हम लोग तो अपने काम में लगे हुए हैं, लेकिन जब इनको अपने लोगों के, तब ये इस प्रकार की बातें उलूल जुलूल कर रहे हैं। आखिर सवाल उठता है, सरकार डरी हुई किससे? अब ये तो वो जानेंगे, अपने लोगों से डरे हुए। मैं तो बार बार कह रहा हूँ, कांग्रेस वालों से डरे हुए, राजद वालों से डरे हुए, उनके विधायकों से डरे हुए, और इसीलिए उन लोगों को बंधक बना करके, जिसको बोलते हैं कि आज उन लोगों को लेकर, हाँ? हम लोग क्या करेंगे? हम लोग तो कोई अविश्वास या विश्वास मत के हम लोगों ने तो लाए भी नहीं थे। सर, हेमंत सोरेन जब बात कर रहे थे, बीजेपी ने वॉकआउट कर लिया और नहीं तो हम लोग वहाँ क्या करेंगे? हम लोग तो कोई, ये तो असंवैधानिक है। जब विश्वास मत के लिए संविधान में यह जो व्यवस्था है और कार्य नियमावली में भी, या तो कोई गवर्नर उनको कहते हैं विश्वास मत प्राप्त करने के लिए, या कोई कोर्ट की ओर से कोई आदेश हो, लेकिन यहाँ तो किसी ने भी नहीं मांगा था, तो उनको किससे अविश्वास है? तो अविश्वास तो उनको अपने लोगों से है, अपने सहयोगी। हेमंत जी ने कहा, बाबूलाल जी, हेमंत जी ने कहा कि 2024 में जनता सबक सिखा देगी आपको। अरे, वो तो 2024 से तो अभी वो डरे हुए हैं, इतनी डरे हुए हैं। 2024 हो क्या, वो तो पहले भी देख चुके हैं। सर, वो राज्यपाल पे भी सवाल उठा रहे हैं। हम कह रहे हैं कि अब उनके पास दूसरा कोई विकल्प नहीं है, क्योंकि जानते हैं कि उनकी चाला चाली का बेला आ गया है। अब कुछ एक दिनों में उनको या तो गवर्नर बर्खास्त करेंगे या तो इनको रिजाइन करना पड़ेगा। भाई, आप चोरी करेंगे, आप डकैती करेंगे, पावर का मिसयूज करेंगे, दुरुपयोग करेंगे, तो आप सत्ता में कैसे बने रह सकते हैं? अगर इनके अंदर में थोड़ी भी नैतिकता होती तो आज तक वो त्याग पत्र देते। भारत के इतिहास में कोई भी मुख्यमंत्री नहीं होंगे आजाद भारत में जो मुख्यमंत्री रहते हुए, मंत्री रहते हुए और अपने नाम से कोई ठेका लेता हो, अपने नाम से कोई लीज लेता हो या पट्टा लेता हो, ऐसा शायद एक भी कोई उदाहरण नहीं होगा। ये पहला उदाहरण है, राज्य के मुख्यमंत्री हेमंत सोरेन जी ने वो गलत किया है। ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱟᱭᱟᱜ ᱧᱩᱛᱩᱢ ᱛᱮ ᱡᱟᱦᱟᱸ ᱢᱟᱭᱱᱤᱝ ᱞᱤᱡᱽ ᱢᱮᱱᱟᱜ ᱟᱠᱟᱫᱟ, ᱟᱭᱟᱜ ᱧᱩᱛᱩᱢ ᱛᱮ ᱠᱚᱨᱟᱣ ᱞᱮᱫᱟ᱾ ᱚᱱᱟ ᱯᱚᱨᱮ ᱨᱚᱜᱷᱩᱵᱚᱨ ᱫᱟᱥ, ᱡᱟᱦᱟᱸᱭ ᱵᱤᱡᱮᱯᱤ ᱨᱮᱱ ᱞᱤᱰᱟᱨ ᱟᱨ ᱢᱟᱨᱮ ᱡᱷᱟᱲᱠᱷᱚᱸᱰ ᱨᱮᱱ ᱥᱤᱨᱟᱹ ᱢᱚᱱᱛᱨᱤ ᱛᱟᱦᱮᱸ ᱠᱟᱱᱟᱭ, ᱩᱱᱤ ᱨᱟᱡᱽᱡᱚᱯᱟᱞ ᱟᱨ ᱤᱞᱮᱠᱥᱚᱱ ᱠᱚᱢᱤᱥᱚᱱ ᱨᱮ ᱪᱟᱞᱟᱣ ᱠᱟᱛᱮ ᱚᱱᱟ ᱠᱟᱛᱷᱟᱭ ᱨᱟᱠᱟᱵ ᱞᱮᱫᱟ᱾ ᱚᱱᱟ ᱯᱚᱨᱮ ᱠᱷᱚᱱ ᱜᱮ ᱵᱤᱵᱟᱹᱫ ᱟᱹᱰᱤ ᱡᱟᱹᱥᱛᱤ ᱞᱮᱱᱟ᱾ ᱚᱱᱟ ᱯᱚᱨᱮ ᱛᱤᱱᱟᱹᱜ ᱮᱢᱮᱞᱮ ᱢᱮᱱᱟᱜ ᱠᱚᱣᱟ, ᱩᱱᱠᱩ ᱥᱟᱞᱟᱜ ᱠᱷᱩᱴᱤ ᱠᱷᱩᱴᱤ ᱨᱮᱱᱟᱜ ᱞᱟᱛᱟᱨ ᱟᱹᱛᱩ ᱪᱟᱞᱟᱣ ᱦᱩᱭ ᱞᱮᱱ ᱛᱟᱭᱟ᱾ ᱚᱱᱟ ᱯᱚᱨᱮ ᱟᱨᱚ 30 ᱛᱟᱹᱨᱤᱠᱷ ᱠᱚ ᱪᱟᱞᱟᱣ ᱞᱮᱱᱟ, 30 ᱚᱜᱟᱥᱴ ᱠᱚ ᱪᱟᱞᱟᱣ ᱞᱮᱱᱟ ᱪᱷᱚᱛᱛᱤᱥᱜᱚᱲ ᱨᱮᱱᱟᱜ ᱨᱟᱭᱯᱩᱨ ᱨᱮ, ᱟᱨ ᱦᱚᱞᱟ ᱜᱮᱠᱚ ᱨᱩᱣᱟᱹᱲ ᱠᱟᱱᱟ᱾ ᱟᱨ ᱛᱮᱦᱮᱧ ᱱᱚᱣᱟ ᱢᱮᱡᱚᱨᱤᱴᱤ ᱢᱟᱨᱠ ᱛᱮᱦᱮᱧ ᱩᱫᱩᱜ ᱠᱟᱫᱟᱭ ᱦᱮᱢᱚᱱᱛ ᱥᱚᱨᱮᱱ᱾ 48 ᱜᱚᱴᱟᱝ ᱮᱢᱮᱞᱮ ᱴᱳᱴᱟᱞ ᱵᱷᱳᱴ ᱠᱚ ᱮᱢ ᱠᱟᱫᱟ, ᱢᱮᱱᱠᱷᱟᱱ ᱵᱤᱡᱮᱯᱤ ᱣᱟᱠᱟᱣᱩᱴ ᱠᱚ ᱮᱢ ᱠᱟᱫᱟ ᱵᱤᱫᱷᱟᱱ ᱥᱚᱵᱷᱟ ᱠᱷᱚᱱ᱾ ᱟᱨ ᱱᱚᱣᱟ ᱵᱟᱵᱚᱛ ᱜᱮ ᱤᱧ ᱥᱟᱞᱟᱜ ᱜᱟᱞᱢᱟᱨᱟᱣᱟᱭ, ᱤᱧ ᱥᱟᱞᱟᱜ ᱢᱮᱱᱟᱜ ᱠᱟᱫᱮᱭᱟ ᱱᱤᱛ ᱨᱟᱸᱪᱤ ᱠᱷᱚᱱ ᱢᱮᱱᱟᱜ ᱠᱟᱫᱮᱭᱟ ᱥᱩᱨᱮᱱᱫᱨᱚ ᱥᱚᱨᱮᱱ ᱜᱚᱢᱠᱮ, ᱤᱧ ᱥᱟᱞᱟᱜ ᱡᱚᱯᱲᱟᱣ ᱢᱮᱱᱟᱜ ᱠᱟᱫᱮᱭᱟ᱾ ᱮᱱᱠᱷᱟᱱ ᱜᱚᱢᱠᱮ, ᱡᱟᱦᱟᱸ ᱞᱮᱠᱟ ᱛᱮᱦᱮᱧ ᱵᱤᱫᱷᱟᱱ ᱥᱚᱵᱷᱟ ᱨᱮ ᱢᱮᱡᱚᱨᱤᱴᱤ ᱢᱟᱨᱠ ᱩᱫᱩᱜ ᱠᱟᱫᱟᱭ ᱦᱮᱢᱚᱱᱛ ᱥᱚᱨᱮᱱ, ᱟᱨ ᱚᱱᱟ ᱯᱚᱨᱮ ᱜᱮ ᱵᱤᱡᱮᱯᱤ ᱣᱟᱠᱟᱣᱩᱴ ᱠᱟᱫᱟ ᱠᱚ, ᱮᱱᱠᱷᱟᱱ ᱟᱨ ᱪᱮᱫ ᱟᱯᱰᱮᱴ ᱢᱮᱱᱟᱜ ᱠᱟᱫᱟ ᱜᱚᱢᱠᱮ ᱱᱚᱣᱟ ᱡᱷᱟᱲᱠᱷᱚᱸᱰ ᱯᱚᱱᱚᱛ ᱨᱮᱱᱟᱜ? ᱠᱟᱱᱟ, ᱟᱭᱢᱟ ᱞᱮᱠᱟᱱ ᱩᱱᱠᱩ ᱛᱟᱞᱟᱨᱮ ᱮᱠᱥᱟᱨᱥᱟᱭᱤᱡᱽ ᱦᱩᱭᱩᱜ ᱠᱟᱱᱟ ᱨᱟᱭᱯᱩᱨ ᱠᱷᱚᱱ ᱨᱟᱸᱪᱤ ᱦᱟᱹᱵᱤᱡ᱾ ᱛᱤᱦᱤᱧ ᱢᱤᱫᱴᱮᱱ ᱥᱯᱮᱥᱟᱞ ᱥᱚᱛᱨᱚ ᱠᱚ ᱵᱩᱞᱟᱣ ᱞᱮᱫᱟ, ᱚᱠᱟ ᱫᱚ ᱢᱚᱱᱥᱩᱱ ᱥᱚᱛᱨᱚ ᱨᱮᱭᱟᱜ ᱜᱮ ᱮᱠᱥᱴᱮᱱᱰᱮᱰ ᱰᱮ ᱛᱟᱦᱮᱸ ᱠᱟᱱᱟ, ᱮᱠᱥᱴᱮᱱᱰᱮᱰ ᱠᱟᱨᱭᱚ ᱚᱵᱚᱫᱷᱤ ᱛᱟᱦᱮᱸ ᱠᱟᱱᱟ᱾ ᱛᱤᱦᱤᱧ ᱵᱤᱫᱷᱟᱱ ᱥᱚᱵᱷᱟ ᱨᱮᱭᱟᱜ ᱠᱟᱨᱭᱚ ᱥᱚᱧᱪᱟᱞᱚᱱ ᱨᱮᱭᱟᱜ ᱡᱚ ᱠᱟ 15ᱣᱟᱸ ᱱᱚᱢᱵᱚᱨ ᱠᱟᱱᱟ, 15 ᱨᱮᱭᱟᱜ 3 ᱚᱱᱩᱪᱷᱮᱫ ᱞᱮᱠᱟᱛᱮ ᱵᱤᱫᱷᱟᱱ ᱥᱚᱵᱷᱟ ᱨᱮᱭᱟᱜ ᱠᱟᱨᱭᱚ ᱮᱵᱚᱝ ᱥᱚᱧᱪᱟᱞᱚᱱ ᱱᱤᱭᱚᱢᱟᱵᱚᱞᱤ ᱞᱮᱠᱟᱛᱮ ᱛᱤᱦᱤᱧ ᱢᱩᱠᱷᱭᱚᱢᱚᱱᱛᱨᱤ ᱥᱚᱫᱚᱱ ᱨᱮ ᱵᱤᱥᱣᱟᱥ ᱢᱚᱛ ᱨᱮᱭᱟᱜ ᱯᱨᱚᱥᱛᱟᱵ ᱮ ᱫᱚᱦᱚ ᱠᱮᱫᱟ᱾ ᱵᱤᱥᱣᱟᱥ ᱫᱚ ᱵᱟᱝ, ᱵᱤᱥᱣᱟᱥ ᱢᱚᱛ ᱨᱮᱭᱟᱜ᱾ ᱱᱚᱣᱟ ᱤᱭᱟᱹ ᱛᱮᱜᱮ ᱵᱤᱯᱚᱠᱥ ᱱᱚᱣᱟ ᱥᱟᱣᱟᱞ ᱠᱚ ᱩᱴᱷᱟᱹᱣ ᱠᱟᱱᱟ ᱡᱮ ᱩᱱᱤᱭᱟᱜ ᱵᱤᱥᱣᱟᱥ ᱚᱠᱚᱭ, ᱡᱟᱦᱟᱸᱭ ᱩᱱᱤᱭᱟᱜ ᱵᱤᱥᱣᱟᱥ ᱢᱮᱱᱟᱜᱼᱟ ᱥᱚᱫᱚᱱ ᱨᱮ ᱥᱮ ᱵᱟᱹᱱᱩᱜᱼᱟ, ᱵᱤᱥᱣᱟᱥ ᱢᱚᱱᱛᱨᱤ ᱯᱚᱨᱤᱥᱚᱫ ᱵᱤᱥᱣᱟᱥ ᱵᱚᱦᱩᱢᱚᱛ ᱨᱮ ᱢᱮᱱᱟᱜᱼᱟ ᱥᱮ ᱵᱟᱹᱱᱩᱜᱼᱟ, ᱥᱮ ᱥᱚᱫᱚᱱᱟᱜ ᱵᱤᱥᱣᱟᱥ ᱢᱮᱱᱟᱜᱼᱟ ᱥᱮ ᱵᱟᱹᱱᱩᱜᱼᱟ ᱦᱮᱢᱚᱱᱛ ᱥᱚᱨᱮᱱ ᱛᱟᱞᱟᱨᱮ, ᱱᱚᱣᱟ ᱨᱮᱭᱟᱜ ᱠᱚ ᱥᱟᱣᱟᱞ ᱵᱟᱠᱚ ᱩᱴᱷᱟᱹᱣ ᱠᱮᱫᱟ᱾ ᱢᱮᱱᱠᱷᱟᱱ ᱢᱤᱫ ᱫᱤᱱ ᱨᱮᱭᱟᱜ ᱚᱠᱟ ᱛᱤᱦᱤᱧ ᱵᱤᱥᱮᱥ ᱥᱚᱛᱨᱚ ᱛᱟᱦᱮᱸ ᱠᱟᱱᱟ, ᱱᱚᱣᱟ ᱵᱤᱥᱮᱥ ᱥᱚᱛᱨᱚ ᱨᱮᱫᱚ ᱥᱤᱨᱯ ᱟᱨ ᱥᱤᱨᱯ ᱵᱤᱥᱣᱟᱥ ᱢᱚᱛ ᱨᱮᱜᱮ ᱪᱚᱨᱪᱟ ᱦᱩᱭᱱᱟ᱾ ᱮᱛᱚᱦᱚᱵ ᱨᱮ ᱯᱨᱚᱥᱛᱟᱵ ᱮ ᱫᱚᱦᱚ ᱠᱮᱫᱟ ᱵᱤᱥᱣᱟᱥ ᱢᱚᱛ ᱨᱮᱭᱟᱜ, ᱢᱮᱱᱠᱷᱟᱱ ᱥᱚᱫᱚᱱ ᱨᱮᱭᱟᱜ ᱠᱟᱨᱣᱟᱭ ᱮᱛᱚᱦᱚᱵᱚᱜ ᱞᱟᱦᱟᱨᱮ ᱵᱤᱫᱷᱟᱱ ᱥᱚᱵᱷᱟ ᱠᱷᱚᱱ ᱵᱟᱦᱨᱮ ᱵᱤᱯᱚᱠᱥ ᱨᱮᱱ, ᱭᱟᱱᱤ ᱵᱤᱡᱮᱯᱤ ᱨᱮᱱ ᱠᱟᱹᱢᱤᱭᱟᱹ ᱠᱚ, ᱵᱤᱡᱮᱯᱤ ᱨᱮᱱ ᱱᱮᱛᱟ ᱠᱚ ᱚᱸᱰᱮ ᱠᱚ ᱯᱨᱚᱫᱚᱨᱥᱚᱱ ᱠᱮᱫᱟ ᱟᱨ ᱢᱩᱠᱷᱭᱚᱢᱚᱱᱛᱨᱤᱭᱟᱜ ᱵᱷᱨᱚᱥᱴᱟᱪᱟᱨ ᱨᱮᱭᱟᱜ ᱢᱟᱢᱞᱟ ᱠᱚ ᱫᱚᱦᱚ ᱠᱮᱫᱟ᱾ ᱟᱨ ᱡᱷᱟᱲᱠᱷᱚᱸᱰ ᱛᱟᱞᱟᱨᱮ, ᱡᱷᱟᱲᱠᱷᱚᱸᱰ ᱨᱟᱡᱽ ᱨᱮ ᱚᱠᱟ ᱢᱤᱫ ᱵᱟᱨ ᱵᱟᱹᱲᱤᱡ ᱠᱟᱹᱢᱤ ᱦᱩᱭ ᱠᱟᱱ, ᱵᱟᱹᱲᱤᱡ ᱜᱷᱚᱴᱚᱱᱟ ᱦᱩᱭ ᱠᱟᱱ, ᱚᱱᱟ ᱠᱚ ᱨᱮᱭᱟᱜ ᱦᱚᱸ ᱵᱤᱨᱳᱫᱷ ᱠᱚ ᱞᱟᱹᱭ ᱥᱚᱫᱚᱨ ᱠᱮᱫᱟ᱾ ᱡᱮᱞᱮᱠᱟ ᱚᱝᱠᱤᱛᱟᱣᱟᱜ ᱢᱟᱨᱰᱟᱨ ᱦᱩᱭ ᱠᱟᱱᱟ ᱫᱩᱢᱠᱟ ᱨᱮ, ᱢᱤᱫᱴᱮᱱ ᱠᱩᱲᱤ ᱜᱤᱫᱽᱨᱟᱹᱣᱟᱜ ᱦᱚᱸ ᱯᱟᱹᱥᱤ ᱠᱟᱛᱮ ᱠᱚ ᱜᱚᱡ ᱠᱟᱫᱮᱭᱟ ᱯᱮᱲ ᱫᱟᱨᱮ ᱨᱮ, ᱚᱠᱟ ᱫᱚ ᱚᱠᱟ ᱢᱟᱢᱞᱟ ᱛᱮ ᱛᱮᱦᱮᱧ ᱫᱩᱢᱠᱟ ᱵᱚᱱᱫ ᱛᱟᱦᱮᱸ ᱠᱟᱱᱟ, ᱮᱥᱤᱰ ᱮᱴᱮᱠ ᱦᱩᱭ ᱠᱟᱱᱟ, ᱢᱟᱱᱰᱩ ᱢᱮᱱᱟᱜᱼᱟ ᱡᱟᱭᱜᱟ, ᱯᱟᱞᱟᱢᱩ ᱨᱮ, ᱚᱸᱰᱮ ᱫᱚᱞᱤᱛ ᱯᱚᱨᱤᱵᱟᱨ ᱠᱚ ᱫᱟᱞ ᱞᱟᱜᱟ ᱠᱮᱫ ᱠᱚᱣᱟ, ᱠᱟᱨᱤᱵ 15 ᱯᱚᱨᱤᱵᱟᱨ ᱠᱚ ᱚᱸᱰᱮ ᱠᱷᱚᱱ ᱠᱚ ᱚᱪᱚᱜ ᱠᱟᱱᱟ᱾ ᱱᱚᱝᱠᱟᱱ ᱱᱚᱝᱠᱟᱱ ᱢᱟᱢᱞᱟ ᱨᱮᱭᱟᱜ ᱜᱮ ᱵᱤᱯᱚᱠᱥ ᱠᱚ ᱯᱨᱚᱫᱚᱨᱥᱚᱱ ᱠᱮᱫᱟ᱾ ᱢᱮᱱᱠᱷᱟᱱ ᱛᱤᱨᱮ ᱥᱚᱫᱚᱱ ᱨᱮᱭᱟᱜ ᱠᱟᱨᱣᱟᱭ ᱮᱦᱚᱵ ᱮᱱᱟ, ᱛᱚ ᱢᱩᱠᱷᱭᱚᱢᱚᱱᱛᱨᱤ ᱵᱤᱥᱣᱟᱥ ᱢᱚᱛ ᱨᱮᱭᱟᱜ ᱯᱨᱚᱥᱛᱟᱵ ᱮ ᱫᱚᱦᱚ ᱠᱮᱫᱟ᱾ ᱟᱨ ᱚᱱᱟ ᱯᱨᱚᱥᱛᱟᱵ ᱨᱮᱜᱮ ᱡᱚᱛᱚ ᱠᱷᱚᱱ ᱢᱟᱲᱟᱝ ᱫᱚ ᱢᱩᱠᱷᱭᱚᱢᱚᱱᱛᱨᱤ ᱨᱚᱲ ᱮ ᱮᱦᱚᱵ ᱠᱮᱫᱟ᱾ ᱟᱨ ᱢᱩᱠᱷᱭᱚᱢᱚᱱᱛᱨᱤ ᱚᱠᱟᱭ ᱨᱚᱲ ᱠᱮᱫ, ᱚᱱᱟ ᱟᱹᱰᱤ ᱢᱟᱭᱱᱮ ᱫᱚᱦᱚᱭᱮᱫᱟ᱾ ᱱᱚᱣᱟ ᱤᱭᱟᱹᱛᱮ ᱠᱤ ᱡᱚᱛᱚ ᱠᱷᱚᱱ ᱮᱛᱚᱦᱚᱵ ᱨᱮ ᱢᱩᱠᱷᱭᱚᱢᱚᱱᱛᱨᱤ ᱨᱚᱲ ᱠᱮᱫᱟ ᱟᱭᱟᱜ ᱵᱷᱟᱥᱚᱱ, ᱩᱱᱤᱭᱟᱜ ᱥᱯᱤᱪ ᱨᱮᱭᱟᱜ ᱫᱚ ᱯᱟᱹᱦᱤᱞ ᱠᱟᱛᱷᱟ ᱫᱚ ᱱᱚᱣᱟ ᱛᱟᱦᱮᱸ ᱠᱟᱱᱟ ᱡᱮ ᱵᱤᱯᱚᱠᱥᱟᱜ ᱫᱚ ᱠᱩᱨᱥᱤ ᱨᱮ ᱡᱟᱹᱱᱩᱢ ᱢᱮᱱᱟᱜ ᱛᱟᱠᱚᱣᱟ, ᱵᱤᱯᱚᱠᱥᱟᱜ ᱠᱩᱨᱥᱤ ᱨᱮᱫᱚ ᱡᱟᱹᱱᱩᱢ ᱢᱮᱱᱟᱜᱼᱟ, ᱚᱠᱟ ᱫᱚᱠᱚ ᱱᱩᱠᱩ ᱠᱚ ᱯᱟᱹᱴᱤᱭᱮᱫ ᱠᱚᱣᱟ, ᱚᱱᱟ ᱤᱭᱟᱹ ᱛᱮᱜᱮ ᱠᱩᱨᱥᱤ ᱨᱮ ᱵᱟᱠᱚ ᱫᱩᱲᱩᱵ ᱛᱟᱦᱮᱸ ᱠᱟᱱᱟ᱾ ᱧᱮᱞᱮᱫ ᱠᱟᱱ ᱜᱮᱭᱟᱵᱚᱱ ᱥᱚᱛᱨᱚ ᱨᱮᱭᱟᱜ ᱠᱟᱨᱣᱟᱭ ᱪᱟᱞᱟᱜ ᱡᱚᱠᱷᱚᱱ ᱛᱤᱱᱟᱹᱜ ᱵᱤᱯᱚᱠᱥ ᱨᱮᱱ ᱠᱚ ᱛᱟᱦᱮᱱ ᱠᱟᱱᱟ, ᱭᱟᱱᱤ ᱵᱤᱡᱮᱯᱤ ᱨᱮᱱ ᱠᱟᱹᱢᱤᱭᱟᱹ ᱠᱚ, ᱱᱩᱠᱩ ᱥᱟᱱᱟᱢ ᱥᱚᱫᱚᱱ ᱨᱮᱭᱟᱜ ᱛᱟᱞᱟᱨᱮ, ᱭᱟᱱᱤ ᱣᱮᱞ ᱨᱮ ᱦᱮᱡ ᱠᱟᱛᱮ ᱠᱚ ᱵᱤᱨᱳᱫᱷ ᱯᱨᱚᱫᱚᱨᱥᱚᱱ ᱮᱫᱟ᱾ ᱛᱚ ᱠᱩᱨᱥᱤ ᱨᱮᱜᱮ ᱡᱟᱹᱱᱩᱢ ᱢᱮᱱᱟᱜᱼᱟ, ᱚᱱᱟ ᱛᱮᱜᱮ ᱩᱱᱠᱩ ᱠᱚ ᱯᱟᱹᱴᱤᱜ ᱠᱟᱱᱟ, ᱚᱱᱟᱛᱮ ᱵᱟᱠᱚ ᱫᱩᱲᱩᱵ ᱫᱟᱲᱮᱭᱟᱜ ᱠᱟᱱᱟ᱾ ᱱᱚᱰᱮ ᱠᱷᱚᱱᱮ ᱮᱦᱚᱵ ᱠᱮᱫᱟ᱾ ᱟᱨ ᱫᱚᱥᱟᱨ ᱨᱚᱲ ᱠᱮᱫᱟ ᱵᱚᱞᱮ ᱫᱮᱥ ᱨᱮ ᱞᱳᱠᱛᱚᱱᱛᱨᱚ ᱵᱟᱹᱱᱩᱜᱼᱟ, ᱞᱳᱠᱛᱚᱱᱛᱨᱚ ᱪᱟᱵᱟᱭᱮᱱᱟ, ᱮᱠᱮᱱ ᱞᱳᱠ ᱠᱚᱠᱚ ᱛᱟᱦᱮᱸᱭᱮᱱᱟ, ᱛᱚᱱᱛᱨᱚ ᱫᱚ ᱪᱟᱵᱟᱭᱮᱱᱟ, ᱱᱚᱝᱠᱟ ᱨᱚᱲ ᱠᱮᱫᱟ᱾ ᱵᱮᱯᱟᱨᱤᱭᱳ ᱠᱤ ᱡᱟᱢᱟᱛ, ᱢᱚᱛᱞᱚᱵ ᱱᱩᱠᱩ ᱫᱚ ᱵᱟᱹᱱᱤᱭᱟᱹ ᱵᱮᱯᱟᱨᱤ ᱠᱟᱱᱟ ᱠᱚ, ᱵᱤᱡᱮᱯᱤ ᱥᱮᱫ ᱩᱱᱤᱭᱟᱜ ᱤᱥᱟᱨᱟ ᱫᱚ ᱛᱟᱦᱮᱸ ᱠᱟᱱᱟ, ᱵᱤᱡᱮᱯᱤ ᱩᱱᱠᱩ ᱫᱚ ᱢᱮᱱᱟ ᱠᱚ ᱠᱟᱱ ᱛᱟᱦᱮᱱᱟ ᱡᱮ ᱱᱩᱠᱩ ᱫᱚ ᱵᱮᱯᱟᱨᱤ ᱠᱟᱱᱟ ᱠᱚ᱾ ᱟᱨ ᱡᱷᱟᱲᱠᱷᱚᱸᱰ ᱨᱮᱜᱮ ᱵᱟᱝ, ᱮᱴᱟᱜ ᱮᱴᱟᱜ ᱡᱟᱭᱜᱟ ᱨᱮᱦᱚᱸ, ᱮᱴᱟᱜ ᱥᱴᱮᱴ ᱨᱮᱦᱚᱸ ᱱᱚᱝᱠᱟ ᱵᱚᱱ ᱧᱮᱞ ᱠᱟᱫᱟ ᱡᱮ ᱮᱴᱟᱜ ᱫᱚᱞ ᱨᱮ ᱵᱤᱫᱷᱟᱭᱚᱠ ᱠᱚ ᱠᱤᱨᱤᱧ ᱠᱟᱛᱮ ᱥᱚᱨᱠᱟᱨ ᱠᱚ ᱵᱮᱱᱟᱣ ᱠᱟᱫᱟ᱾ ᱱᱚᱣᱟ ᱱᱩᱭ ᱢᱩᱠᱷᱭᱚᱢᱚᱱᱛᱨᱤ ᱦᱮᱢᱚᱱᱛ ᱥᱚᱨᱮᱱ ᱨᱚᱲ ᱠᱮᱫᱟ᱾ ᱟᱨ ᱚᱱᱟ ᱤᱭᱟᱹᱛᱮ ᱠᱤ ᱦᱟᱣᱩᱥ ᱠᱷᱚᱱ ᱵᱟᱦᱨᱮ ᱦᱚᱸ ᱟᱭᱟᱜ ᱮᱠᱡᱩᱴᱛᱟ, ᱟᱭᱟᱜ ᱫᱟᱲᱮ ᱩᱫᱩᱜ ᱠᱮᱫᱟ᱾ ᱟᱨ ᱦᱟᱣᱩᱥ ᱨᱮᱦᱚᱸ, ᱭᱟᱱᱤ ᱥᱚᱫᱚᱱ ᱨᱮᱦᱚᱸ ᱛᱤᱦᱤᱧ ᱟᱭᱟᱜ ᱵᱤᱥᱣᱟᱥ ᱢᱚᱛ ᱭᱟ ᱟᱭᱟᱜ ᱫᱟᱲᱮ, ᱥᱚᱨᱠᱟᱨ ᱥᱟᱶᱛᱮ ᱛᱤᱱᱟᱹᱜ ᱦᱚᱲ ᱢᱮᱱᱟᱜ ᱠᱚᱣᱟ, ᱱᱚᱣᱟ ᱫᱟᱲᱮ ᱩᱫᱩᱜ ᱞᱟᱹᱜᱤᱫ ᱜᱮ ᱵᱤᱥᱣᱟᱥ ᱢᱚᱛ ᱨᱮᱭᱟᱜ ᱯᱨᱚᱥᱛᱟᱵ ᱮ ᱟᱹᱜᱩ ᱫᱚᱦᱚ ᱠᱮᱫᱟ᱾ ᱱᱚᱣᱟ ᱵᱤᱯᱚᱠᱥ ᱥᱮᱫ ᱠᱷᱚᱱ ᱱᱤᱞᱠᱚᱱᱴᱷ ᱥᱤᱝ ᱢᱩᱱᱰᱟ ᱨᱚᱲ ᱞᱟᱹᱜᱤᱫ ᱮ ᱛᱤᱸᱜᱩᱭᱮᱱᱟ, ᱭᱟᱱᱤ ᱩᱱᱤᱭᱟᱜ ᱨᱚᱲ ᱨᱮᱭᱟᱜ ᱱᱚᱣᱟ ᱛᱟᱦᱮᱸ ᱠᱟᱱᱟ᱾ ᱦᱟᱞᱟᱸᱠᱤ ᱡᱚᱛᱚ ᱠᱷᱚᱱ ᱢᱟᱭᱱᱮ ᱨᱮᱭᱟᱜ ᱠᱟᱛᱷᱟ ᱫᱚ ᱵᱚᱱ ᱧᱮᱞ ᱠᱷᱟᱱ, ᱟᱜᱟᱨ ᱛᱤᱦᱤᱧᱟᱜ ᱵᱤᱥᱣᱟᱥ ᱢᱚᱛ ᱠᱮ ᱟᱞᱟᱣᱟ, ᱵᱤᱥᱣᱟᱥ ᱢᱚᱛ ᱪᱷᱟᱰᱟ ᱠᱟᱛᱮ ᱟᱜᱟᱨ ᱵᱚᱱ ᱧᱮᱞ ᱠᱷᱟᱱ ᱫᱚ, ᱵᱟᱦᱨᱤ ᱟᱨ ᱵᱷᱤᱛᱨᱤ ᱨᱮᱭᱟᱜ ᱠᱟᱛᱷᱟ ᱡᱟᱱᱟᱢ ᱮᱱᱟ᱾ ᱜᱤᱨᱤᱰᱤ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱟᱱᱟ ᱥᱩᱫᱤᱨ ᱠᱩᱢᱟᱨ ᱥᱳᱱᱩ, ᱩᱱᱤ ᱨᱚᱲ ᱠᱮᱫᱟ ᱡᱮ ᱵᱟᱦᱨᱤ ᱨᱮᱱ ᱦᱚᱲ ᱱᱚᱰᱮ ᱡᱷᱟᱲᱠᱷᱚᱸᱰ ᱨᱮ ᱫᱚᱠᱚ ᱫᱚᱦᱚᱱ ᱫᱟᱠᱚ, ᱥᱳᱥᱚᱱ ᱫᱟᱜ ᱠᱟᱱᱟ ᱠᱚ ᱡᱷᱟᱲᱠᱷᱚᱸᱰ ᱨᱮ᱾ ᱟᱨ ᱪᱟᱞᱟᱣᱮᱱ 19 ᱵᱚᱪᱷᱚᱨ ᱠᱷᱚᱱ ᱱᱚᱝᱠᱟ ᱦᱩᱭᱩᱜ ᱠᱟᱱᱟ ᱟᱨ ᱦᱤᱡᱩᱜ ᱠᱟᱱ ᱫᱤᱱ ᱵᱟᱝ ᱦᱩᱭᱩᱜᱼᱟ᱾ ᱱᱚᱣᱟ ᱤᱭᱟᱹᱛᱮ ᱩᱱᱤ ᱱᱮᱦᱚᱨ ᱠᱮᱫᱟ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ ᱠᱷᱚᱱ ᱡᱮ ᱩᱥᱟᱹᱨᱟ ᱛᱮ ᱩᱥᱟᱹᱨᱟ ᱱᱚᱣᱟ ᱥᱚᱫᱚᱱ ᱨᱮ ᱥᱛᱷᱟᱱᱤᱭ ᱱᱤᱛᱤ ᱨᱮᱭᱟᱜ ᱟᱫᱷᱟᱨ ᱵᱮᱱᱟᱜ ᱟᱨ ᱥᱛᱷᱟᱱᱤᱭ ᱱᱤᱛᱤ ᱵᱮᱱᱟᱜ ᱟᱨ ᱚᱱᱟ ᱨᱮᱭᱟᱜ ᱟᱫᱷᱟᱨ ᱫᱚ 1932 ᱜᱮ ᱛᱟᱦᱮᱱ᱾ ᱱᱚᱣᱟ ᱨᱮᱭᱟᱜ ᱟᱨ ᱱᱚᱣᱟ ᱭᱟᱱᱤ ᱟᱜᱟᱨ ᱵᱤᱥᱣᱟᱥ ᱢᱚᱛ ᱪᱷᱟᱰᱟ ᱠᱟᱛᱮ ᱵᱚᱱ ᱧᱮᱞ ᱠᱷᱟᱱ ᱫᱚ ᱡᱚᱛᱚ ᱠᱷᱚᱱ ᱢᱟᱲᱟᱝ ᱠᱟᱛᱷᱟ ᱭᱟ ᱡᱚᱛᱚ ᱠᱷᱚᱱ ᱢᱟᱲᱟᱝ ᱰᱤᱵᱮᱴ ᱫᱚ ᱦᱩᱭᱱᱟ ᱥᱛᱷᱟᱱᱤᱭ ᱱᱤᱛᱤ ᱨᱮᱭᱟᱜ᱾ ᱛᱚ ᱱᱚᱝᱠᱟ ᱜᱮ ᱦᱩᱭᱱᱟ᱾ ᱟᱨ ᱢᱩᱪᱟᱹᱫ ᱨᱮ ᱦᱟᱞᱟᱝᱠᱤ ᱵᱷᱳᱴᱤᱝ ᱨᱮᱭᱟᱜ ᱥᱤᱪᱩᱭᱮᱥᱚᱱ ᱫᱚ ᱵᱟᱝ ᱧᱮᱞᱚᱜ ᱠᱟᱱ ᱛᱟᱦᱮᱱᱟ, ᱢᱮᱱᱠᱷᱟᱱ ᱵᱤᱫᱷᱟᱱ ᱥᱚᱵᱷᱟ ᱚᱫᱷᱭᱚᱠᱥ ᱫᱚ ᱵᱷᱳᱴᱤᱝ ᱠᱮᱫᱟ᱾ ᱥᱚᱫᱚᱱ ᱨᱮ ᱛᱤᱱᱟᱹᱜ ᱵᱷᱳᱴ ᱢᱮᱱᱟᱜᱼᱟ ᱥᱚᱨᱠᱟᱨ ᱥᱚᱸᱜᱮ, ᱱᱚᱣᱟ ᱨᱮᱭᱟᱜ ᱞᱮᱠᱷᱟ ᱦᱩᱭᱱᱟ ᱟᱨ ᱠᱩᱞ 48 ᱜᱚᱴᱮᱡ ᱵᱷᱳᱴ ᱮ ᱧᱟᱢ ᱠᱮᱫᱟ ᱥᱚᱨᱠᱟᱨᱟᱜ ᱥᱚᱢᱚᱨᱛᱷᱚᱱ ᱨᱮ, ᱭᱟᱱᱤ ᱦᱮᱢᱚᱱᱛ ᱥᱚᱨᱮᱱᱟᱜ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱥᱚᱨᱠᱟᱨᱟᱜ ᱥᱚᱢᱚᱨᱛᱷᱚᱱ ᱨᱮ 48 ᱜᱚᱴᱮᱡ ᱵᱷᱳᱴ ᱯᱟᱲᱟᱣ ᱮᱱᱟ᱾ ᱵᱟᱲᱟᱭ ᱜᱮᱭᱟᱵᱚᱱ ᱯᱮᱭᱟ ᱵᱤᱫᱷᱟᱭᱚᱠ ᱠᱚᱝᱜᱨᱮᱥ ᱨᱮᱱ ᱚᱠᱚᱭ ᱫᱚ ᱱᱤᱞᱚᱢᱵᱤᱛ ᱠᱟᱜ ᱠᱚ, ᱩᱱᱠᱩ ᱫᱚ ᱠᱟᱞᱠᱟᱛᱟ ᱨᱮᱜᱮ ᱢᱮᱱᱟᱜ ᱠᱚᱣᱟ ᱟᱨ ᱩᱱᱠᱩ ᱠᱟᱞᱠᱟᱛᱟ ᱠᱷᱚᱱ ᱵᱟᱠᱚ ᱨᱩᱣᱟᱹᱲ ᱟᱠᱟᱱᱟ᱾ ᱛᱚ ᱩᱱᱠᱩ ᱟᱜᱟᱨ ᱩᱱᱠᱩ ᱵᱚᱱ ᱞᱮᱠᱷᱟ ᱠᱚ ᱠᱷᱟᱱ ᱫᱚ ᱴᱳᱴᱟᱞ ᱵᱷᱳᱴ ᱫᱚ ᱥᱚᱨᱠᱟᱨ ᱴᱷᱮᱱ ᱱᱤᱛ ᱢᱮᱱᱟᱜᱼᱟ ᱛᱟᱠᱨᱤᱵᱟᱱ 51 ᱵᱷᱳᱴ᱾ ᱚᱠᱟ ᱵᱚᱱ ᱟᱥᱚᱜ ᱠᱟᱱ ᱛᱟᱦᱮᱱᱟ ᱭᱟ ᱧᱮᱞᱚᱜ ᱠᱟᱱ ᱛᱟᱦᱮᱱᱟ ᱪᱟᱞᱟᱣᱮᱱ ᱫᱤᱱ ᱮᱱᱥᱤᱯᱤ ᱨᱮᱱ ᱠᱚᱢᱞᱮᱥ ᱥᱤᱝ, ᱚᱠᱚᱭ ᱫᱚ ᱥᱚᱨᱠᱟᱨ ᱥᱚᱸᱜᱮ ᱵᱟᱭ ᱧᱮᱞᱚᱜ ᱠᱟᱱ ᱛᱟᱦᱮᱱᱟ, ᱥᱚᱨᱠᱟᱨ ᱥᱮᱫ ᱵᱟᱭ ᱛᱤᱸᱜᱩᱜ ᱠᱟᱱ ᱛᱟᱦᱮᱱᱟ, ᱩᱱᱤ ᱦᱚᱸ ᱛᱤᱦᱤᱧ ᱥᱚᱨᱠᱟᱨ ᱥᱚᱸᱜᱮ, ᱭᱟᱱᱤ ᱦᱮᱢᱚᱱᱛ ᱥᱚᱨᱮᱱ ᱥᱚᱸᱜᱮ ᱛᱤᱸᱜᱩᱭᱮᱱᱟ᱾ ᱟᱨ ᱠᱩᱞ ᱯᱮ ᱥᱚᱫᱚᱥᱥᱚ ᱵᱟᱠᱚ ᱛᱟᱦᱮᱸ ᱠᱟᱱᱟ, ᱚᱱᱩᱯᱚᱥᱛᱷᱤᱛ ᱠᱚ ᱛᱟᱦᱮᱸ ᱠᱟᱱᱟ᱾ ᱟᱨ 48 ᱜᱚᱴᱮᱡ ᱵᱷᱳᱴ ᱞᱮᱠᱷᱟ ᱠᱟᱛᱮ, ᱵᱤᱫᱷᱟᱱ ᱥᱚᱵᱷᱟ ᱚᱫᱷᱭᱚᱠᱥ ᱞᱮᱠᱷᱟ ᱠᱟᱛᱮ ᱞᱮᱠᱷᱟ ᱦᱚᱪᱚ ᱠᱮᱫᱟ ᱟᱨ ᱤᱱᱟᱹ ᱠᱟᱛᱮ 48 ᱜᱚᱴᱮᱡ ᱵᱷᱳᱴ, ᱭᱟᱱᱤ 48 ᱜᱚᱴᱮᱡ ᱟᱨ ᱟᱜᱟᱨ ᱩᱱᱠᱩ ᱯᱮᱭᱟ ᱢᱮᱱᱠᱷᱟᱱ ᱭᱟᱱᱤ 51 ᱜᱚᱴᱮᱡ ᱵᱷᱳᱴ ᱭᱟ ᱥᱚᱢᱚᱨᱛᱷᱚᱱ ᱦᱮᱢᱚᱱᱛ ᱥᱚᱨᱮᱱᱟᱜ ᱢᱚᱱᱛᱨᱤ ᱯᱚᱨᱤᱥᱚᱫ ᱨᱮ ᱟᱨ ᱩᱱᱤᱭᱟᱜ ᱥᱚᱨᱠᱟᱨ ᱨᱮ ᱵᱤᱥᱣᱟᱥ ᱠᱚ ᱫᱚᱦᱚᱭᱮᱫᱟ᱾ ᱛᱚ ᱟᱨ ᱱᱚᱝᱠᱟ ᱛᱮᱜᱮ ᱱᱚᱣᱟ ᱵᱤᱥᱣᱟᱥ ᱢᱚᱛ ᱨᱮᱭᱟᱜ ᱤᱭᱟᱹ ᱫᱚ ᱯᱟᱨᱚᱢ ᱮᱱᱟ᱾ ᱡᱚᱛᱚ ᱠᱷᱚᱱ ᱤᱱᱴᱟᱨᱮᱥᱴᱤᱝ ᱫᱚ ᱱᱚᱣᱟ ᱛᱟᱦᱮᱸ ᱠᱟᱱᱟ ᱡᱮ ᱵᱟᱥ ᱛᱮ, ᱵᱟᱨᱭᱟ ᱜᱚᱴᱮᱡ ᱵᱟᱥ ᱛᱮ ᱵᱤᱫᱷᱟᱭᱚᱠ ᱫᱚ ᱯᱟᱹᱦᱤᱞ ᱵᱤᱫᱷᱟᱱ ᱥᱚᱵᱷᱟ ᱠᱚ ᱥᱮᱴᱮᱨ ᱮᱱᱟ, 11 ᱵᱟᱡᱮ, 11:15 ᱵᱟᱡᱮ ᱞᱮᱠᱟ ᱠᱚ ᱥᱮᱴᱮᱨ ᱮᱱᱟ᱾ ᱟᱨ ᱚᱸᱰᱮ ᱠᱷᱚᱱ ᱚᱱᱟ ᱵᱟᱥ ᱛᱮᱜᱮ ᱠᱚ ᱩᱱᱠᱩ ᱫᱚ ᱥᱚᱫᱚᱱ ᱨᱮᱭᱟᱜ ᱠᱟᱨᱣᱟᱭ ᱛᱤᱱ ᱨᱮ 1 ᱵᱟᱡᱮ ᱞᱮᱠᱟ ᱪᱟᱵᱟᱭᱮᱱᱟ᱾ ᱚᱱᱟ ᱠᱟᱛᱮ ᱵᱟᱥ ᱨᱮᱜᱮ ᱫᱩᱲᱩᱵ ᱠᱟᱛᱮ ᱩᱱᱠᱩ ᱫᱚ ᱥᱟᱨᱠᱤᱴ ᱦᱟᱣᱩᱥ ᱠᱚ ᱪᱟᱞᱟᱣ ᱮᱱᱟ ᱟᱨ ᱥᱟᱨᱠᱤᱴ ᱦᱟᱣᱩᱥ ᱨᱮᱜᱮ ᱟᱯᱷᱴᱟᱨ ᱞᱟᱧᱪ, ᱵᱚᱞᱮ ᱚᱸᱰᱮ ᱜᱮ ᱡᱚᱢ ᱧᱩ ᱛᱟᱦᱮᱸ ᱠᱟᱱᱟ ᱩᱱᱠᱩᱣᱟᱜ, ᱭᱟᱱᱤ ᱛᱤᱠᱤᱱ ᱫᱟᱠᱟ ᱡᱚᱢ ᱨᱮᱭᱟᱜ᱾ ᱟᱨ ᱚᱱᱟ ᱡᱚᱢ ᱵᱟᱲᱟ ᱠᱟᱛᱮ ᱜᱮ ᱵᱤᱫᱷᱟᱭᱚᱠ ᱫᱚᱠᱚ ᱪᱷᱩᱴᱤ ᱠᱟᱜ ᱠᱚᱣᱟ, ᱢᱮᱱ ᱫᱟᱲᱮᱭᱟᱜᱼᱟ ᱚᱠᱟ ᱠᱟᱥᱴᱚᱰᱤ ᱞᱮᱠᱟ ᱠᱚ ᱛᱟᱦᱮᱸ ᱠᱟᱱᱟ᱾ ᱯᱮ ᱯᱩᱱ ᱫᱤᱱ ᱠᱷᱚᱱ ᱥᱚᱨᱠᱟᱨᱟᱜ ᱠᱟᱥᱴᱚᱰᱤ ᱨᱮᱠᱚ ᱛᱟᱦᱮᱸ ᱠᱟᱱᱟ, ᱦᱮᱢᱚᱱᱛ ᱥᱚᱨᱮᱱᱟᱜ ᱠᱟᱥᱴᱚᱰᱤ ᱨᱮᱠᱚ ᱛᱟᱦᱮᱸ ᱠᱟᱱᱟ᱾ ᱩᱱᱠᱩ ᱫᱚ ᱟᱡᱟᱫ ᱠᱮᱫ ᱠᱚᱣᱟ ᱠᱚ ᱟᱨ ᱩᱱᱠᱩ ᱟᱯᱟᱱ ᱟᱯᱟᱱ ᱜᱟᱹᱰᱤ ᱛᱮᱠᱚ ᱟᱠᱚ ᱡᱟᱭᱜᱟ ᱠᱚ ᱪᱟᱞᱟᱣ ᱮᱱᱟ᱾ ᱮᱠᱟᱞ ᱜᱚᱢᱠᱮ, ᱮᱱᱠᱷᱟᱱ ᱡᱟᱦᱟᱸ ᱞᱮᱠᱟ ᱱᱚᱣᱟ ᱟᱢ ᱞᱟᱹᱭ ᱠᱮᱫᱟᱢ, ᱵᱤᱡᱮᱯᱤ ᱴᱮᱲᱟᱝ ᱠᱟᱛᱮ ᱟᱭᱢᱟ ᱱᱩᱠᱩ ᱦᱮᱢᱚᱱᱛ ᱥᱚᱨᱮᱱ ᱥᱚᱨᱠᱟᱨ ᱟᱭᱢᱟ ᱠᱟᱛᱷᱟ ᱠᱚ ᱞᱟᱹᱭ ᱟᱠᱟᱫᱟ, ᱢᱮᱱᱠᱷᱟᱱ ᱩᱱᱠᱩ ᱞᱟᱹᱭ ᱠᱟᱫᱟ ᱠᱚ ᱡᱟᱹᱱᱩᱢ ᱞᱮᱠᱟ ᱦᱚᱸ ᱯᱟᱹᱴᱤᱭᱮᱫ ᱠᱚ ᱡᱟᱦᱟᱸᱭ ᱵᱤᱨᱳᱫᱷᱤ ᱨᱮ ᱢᱮᱱᱟᱜ ᱠᱚ ᱟᱠᱟᱫ ᱠᱚᱣᱟ᱾ ᱚᱱᱟ ᱥᱟᱶᱛᱮ ᱩᱱᱠᱩ ᱠᱚ ᱞᱟᱹᱭ ᱠᱟᱫᱟ ᱞᱳᱠᱛᱟᱱᱛᱨᱤᱠ ᱡᱟᱦᱟᱸ ᱢᱮᱱᱟᱜ ᱠᱟᱫᱟ ᱚᱱᱟ ᱞᱳᱠᱛᱟᱱᱛᱨᱚ ᱪᱟᱵᱟᱜ ᱠᱟᱱᱟ᱾ ᱚᱱᱟ ᱥᱟᱶᱛᱮ ᱮᱱᱠᱷᱟᱱ ᱟᱨᱚ ᱢᱤᱫᱴᱟᱝ ᱠᱟᱛᱷᱟ ᱡᱟᱦᱟᱸ ᱨᱟᱠᱟᱵ ᱠᱟᱱᱟ ᱜᱚᱢᱠᱮ, ᱚᱱᱟ ᱫᱚ ᱱᱩᱠᱩ ᱚᱱᱟ 30 ᱛᱟᱹᱨᱤᱠᱷ ᱡᱟᱦᱟᱸ ᱠᱚ ᱪᱟᱞᱟᱣ ᱞᱮᱱᱟ, 30 ᱛᱟᱹᱨᱤᱠᱷ ᱠᱚ ᱪᱟᱞᱟᱣ ᱞᱮᱱᱟ, ᱚᱜᱟᱥᱴ ᱪᱟᱸᱫᱳ ᱨᱮᱱᱟᱜ 30 ᱛᱟᱹᱨᱤᱠᱷ ᱨᱮ ᱪᱷᱚᱛᱛᱤᱥᱜᱚᱲ ᱨᱮᱱᱟᱜ ᱨᱟᱭᱯᱩᱨ ᱨᱮᱠᱚ ᱪᱟᱞᱟᱣ ᱞᱮᱱᱟ ᱟᱨ ᱦᱚᱞᱟ ᱜᱮᱠᱚ ᱨᱩᱣᱟᱹᱲ ᱦᱮᱡ ᱞᱮᱱᱟ᱾ ᱮᱱᱠᱷᱟᱱ ᱱᱩᱠᱩ ᱡᱮ ᱦᱚᱸᱜᱼᱚᱭ ᱱᱚᱣᱟ ᱢᱤᱫᱴᱟᱝ ᱡᱟᱨᱱᱤ ᱠᱮᱫᱟ ᱠᱚ, ᱱᱚᱣᱟ ᱨᱮᱱᱟᱜ ᱫᱚ ᱪᱮᱫ ᱡᱟᱦᱟᱸ ᱵᱤᱥᱮᱥ ᱡᱟᱦᱟᱱᱟᱜ ᱠᱳᱱᱳ ᱠᱟᱹᱢᱤ ᱜᱮ ᱛᱟᱦᱮᱸ ᱠᱟᱱᱟ ᱜᱚᱢᱠᱮ? ᱵᱤᱥᱮᱥ ᱠᱟᱹᱢᱤ ᱫᱚ ᱵᱟᱥ ᱱᱩᱱᱟᱹᱜ ᱜᱮ, ᱵᱚᱞᱮ ᱥᱚᱨᱠᱟᱨ ᱡᱟᱦᱟᱱ ᱨᱤᱥᱠ ᱵᱟᱭ ᱦᱟᱛᱟᱣ ᱢᱮᱱᱮᱫ ᱠᱟᱱ ᱛᱟᱦᱮᱱᱟ, ᱭᱟᱱᱤ ᱦᱮᱢᱚᱱᱛ ᱥᱚᱨᱮᱱ ᱡᱟᱦᱟᱱ ᱨᱤᱥᱠ ᱵᱟᱭ ᱦᱟᱛᱟᱣ ᱢᱮᱱᱮᱫ ᱠᱟᱱ ᱛᱟᱦᱮᱱᱟ᱾ ᱟᱜᱟᱨ ᱩᱱᱤ ᱵᱚᱞᱮ ᱡᱟᱦᱟᱸᱭ ᱵᱤᱫᱷᱟᱭᱚᱠ ᱩᱱᱤ ᱨᱮᱱ ᱦᱟᱱᱛᱮ ᱱᱟᱛᱮ ᱵᱟᱠᱚ ᱫᱟᱹᱲ, ᱩᱱᱠᱩ ᱫᱚ ᱚᱱᱟᱛᱮ ᱢᱤᱫᱴᱮᱱ ᱠᱷᱟᱧᱪᱟ ᱨᱮ ᱫᱚᱦᱚ ᱠᱚ ᱞᱟᱹᱜᱤᱫ ᱜᱮ ᱨᱤᱥᱚᱨᱴ, ᱚᱱᱟ ᱠᱷᱟᱧᱪᱟ ᱫᱚ ᱢᱮᱱ ᱫᱟᱲᱮᱭᱟᱜᱼᱟ ᱨᱟᱭᱯᱩᱨ ᱨᱮᱭᱟᱜ ᱨᱤᱥᱚᱨᱴ ᱠᱟᱱᱟ, ᱢᱮᱯᱷᱮᱭᱟᱨ ᱨᱤᱥᱚᱨᱴ, ᱚᱱᱟᱜᱮ ᱠᱷᱟᱧᱪᱟ ᱫᱚᱢ ᱢᱮᱱ ᱫᱟᱲᱮᱭᱟᱜᱼᱟ᱾ ᱟᱨ ᱚᱱᱟ ᱠᱷᱟᱧᱪᱟ ᱨᱮᱜᱮ ᱱᱩᱠᱩ ᱫᱚ ᱥᱟᱱᱟᱢ ᱵᱤᱫᱷᱟᱭᱚᱠ ᱮ ᱫᱚᱦᱚ ᱠᱟᱜ ᱠᱚ ᱛᱟᱦᱮᱱᱟ᱾ ᱦᱟᱞᱟᱸᱠᱤ ᱞᱚᱵᱤᱱ ᱦᱮᱢᱵᱨᱚᱢ ᱫᱚ ᱵᱟᱭ ᱥᱮᱱ ᱞᱮᱱᱟ᱾ ᱱᱚᱣᱟ ᱦᱚᱸ ᱟᱹᱰᱤ ᱤᱱᱴᱟᱨᱮᱥᱴᱤᱝ ᱠᱟᱱᱟ ᱠᱤ ᱞᱚᱵᱤᱱ ᱦᱮᱢᱵᱨᱚᱢ ᱫᱚ ᱵᱟᱭ ᱪᱟᱞᱟᱣ ᱞᱮᱱᱟ ᱟᱨ ᱞᱚᱵᱤᱱ ᱦᱮᱢᱵᱨᱚᱢ ᱫᱚ ᱱᱩᱠᱩ ᱜᱨᱩᱯ ᱥᱟᱶᱛᱮ ᱦᱚᱸ ᱵᱟᱭ ᱧᱮᱞᱚᱜ ᱠᱟᱱ ᱛᱟᱦᱮᱱᱟ᱾ ᱢᱮᱱᱠᱷᱟᱱ ᱥᱚᱫᱚᱱ ᱨᱮ ᱢᱚᱡᱩᱫ ᱮ ᱛᱟᱦᱮᱸ ᱠᱟᱱᱟ, ᱵᱷᱳᱴᱤᱝ ᱨᱮᱦᱚᱸ ᱥᱟᱯᱳᱨᱴ ᱮᱢ ᱮᱱᱟ᱾ ᱟᱨ ᱵᱷᱳᱴᱤᱝ ᱨᱮᱭᱟᱜ ᱛᱤᱱ ᱡᱚᱠᱷᱚᱡ ᱥᱤᱪᱩᱭᱮᱥᱚᱱ ᱛᱟᱦᱮᱸ ᱠᱟᱱᱟ, ᱩᱱ ᱡᱚᱠᱷᱚᱡ ᱵᱤᱯᱚᱠᱥᱤ ᱫᱚᱠᱚ ᱣᱟᱠ ᱟᱣᱩᱴ ᱠᱮᱫᱟ, ᱵᱤᱯᱚᱠᱥ ᱨᱮᱱ ᱭᱟᱱᱤ ᱵᱤᱡᱮᱯᱤ ᱨᱮᱱ ᱟᱨ ᱟᱡᱥᱩ ᱨᱮᱱ ᱫᱚᱠᱚ ᱣᱟᱠ ᱟᱣᱩᱴ ᱠᱮᱫᱟ᱾ ᱟᱨ ᱥᱚᱨᱠᱟᱨ ᱥᱚᱢᱚᱨᱛᱷᱚᱱ ᱨᱮ ᱯᱚᱠᱥ ᱨᱮ ᱛᱤᱱᱟᱹᱜ ᱵᱤᱫᱷᱟᱭᱚᱠ ᱠᱚ ᱛᱟᱦᱮᱸ ᱠᱟᱱᱟ, ᱩᱱᱠᱩ ᱜᱮ ᱥᱚᱫᱚᱱ ᱵᱷᱤᱛᱨᱤ ᱨᱮᱠᱚ ᱫᱩᱲᱩᱵ ᱠᱚ ᱛᱟᱦᱮᱸ ᱠᱟᱱᱟ᱾ ᱮᱠᱟᱞ ᱛᱮᱜᱮ, ᱮᱠᱟᱞ ᱛᱮᱜᱮ ᱜᱚᱢᱠᱮ᱾ ᱮᱱᱠᱷᱟᱱ ᱱᱩᱭ ᱡᱮ ᱨᱟᱡᱽᱡᱚᱯᱟᱞ ᱢᱮᱱᱟᱜ ᱠᱟᱫᱮᱭᱟ, ᱡᱷᱟᱲᱠᱷᱚᱸᱰ ᱨᱮᱱ ᱨᱟᱡᱽᱡᱚᱯᱟᱞ ᱨᱚᱢᱮᱥ ᱵᱮᱭᱟᱥ, ᱩᱱᱤ ᱢᱟ ᱦᱮᱢᱚᱱᱛ ᱥᱚᱨᱠᱟᱨ ᱢᱟ ᱵᱟᱭ ᱢᱮᱱ ᱠᱟᱫ ᱠᱚᱣᱟ ᱡᱮ ᱱᱚᱝᱠᱟ ᱢᱮᱡᱚᱨᱤᱴᱤ ᱩᱫᱩᱜ ᱦᱩᱭᱩᱜᱼᱟ, ᱮᱱᱛᱮ ᱨᱮᱦᱚᱸ ᱦᱮᱢᱚᱱᱛ ᱥᱚᱨᱠᱟᱨ ᱢᱮᱡᱚᱨᱤᱴᱤ ᱛᱮᱦᱮᱧ ᱩᱫᱩᱜ ᱠᱮᱫᱟᱭ᱾ ᱟᱨ ᱚᱱᱟ ᱯᱚᱨᱮ ᱦᱚᱸ ᱧᱮᱞ ᱮᱱᱟ ᱵᱤᱡᱮᱯᱤ ᱨᱮᱱ ᱡᱟᱦᱟᱸᱭ ᱵᱤᱯᱚᱠᱥ ᱨᱮᱱ ᱵᱤᱫᱷᱟᱭᱚᱠ, ᱚᱱᱟ ᱛᱮᱜᱮ ᱵᱟᱵᱩᱞᱟᱞ ᱢᱟᱨᱟᱱᱰᱤ, ᱚᱠᱚᱭ ᱫᱚ ᱵᱤᱡᱮᱯᱤ ᱵᱤᱫᱷᱟᱭᱚᱠ ᱫᱚᱞ ᱨᱮᱱ ᱱᱮᱛᱟ ᱠᱟᱱ, ᱟᱨ ᱩᱱᱤ ᱥᱟᱶ ᱥᱟᱶᱛᱮ ᱮᱴᱟᱜ ᱵᱤᱫᱷᱟᱭᱚᱠ ᱠᱚ ᱛᱤᱱᱨᱮ ᱥᱚᱫᱚᱱ ᱨᱮᱭᱟᱜ ᱠᱟᱨᱣᱟᱭ ᱮᱛᱚᱦᱚᱵᱚᱜ ᱠᱟᱱ ᱛᱟᱦᱮᱱᱟ, ᱩᱱ ᱡᱚᱠᱷᱚᱡ ᱜᱮ ᱱᱚᱣᱟ ᱨᱮᱭᱟᱜ ᱥᱟᱣᱟᱞ ᱠᱚ ᱛᱤᱸᱜᱩ ᱠᱮᱫᱟ ᱡᱮ ᱥᱚᱨᱠᱟᱨ ᱫᱚ ᱟᱹᱠᱷᱤᱨ ᱵᱤᱥᱣᱟᱥ ᱢᱚᱛ ᱟᱹᱜᱩ ᱨᱮᱭᱟᱜ ᱫᱚ ᱪᱮᱫ ᱫᱚᱨᱠᱟᱨ ᱠᱟᱱ ᱛᱟᱭᱟ, ᱭᱟ ᱱᱚᱣᱟ ᱨᱮᱭᱟᱜ ᱡᱟᱦᱟᱱ ᱚᱪᱤᱛᱭᱚ ᱵᱟᱝ ᱛᱟᱦᱮᱸ ᱠᱟᱱᱟ, ᱱᱚᱣᱟ ᱫᱚ ᱱᱤᱭᱚᱢ ᱵᱤᱨᱩᱫᱷ ᱠᱟᱱᱟ, ᱱᱚᱝᱠᱟᱱ ᱱᱚᱝᱠᱟᱱ ᱟᱠᱚᱣᱟᱜ ᱠᱟᱛᱷᱟ ᱠᱚ ᱞᱟᱹᱭ ᱥᱚᱫᱚᱨ ᱠᱮᱫᱟ᱾ ᱢᱮᱱᱠᱷᱟᱱ ᱦᱮᱢᱚᱱᱛ ᱥᱚᱨᱮᱱ ᱟᱭᱟᱜ ᱛᱤᱨᱮ ᱥᱚᱨᱠᱟᱨᱟᱜ ᱚᱵᱷᱤᱵᱷᱟᱥᱚᱱ ᱦᱩᱭᱱᱟ, ᱥᱚᱨᱠᱟᱨᱟᱜ ᱡᱚᱵᱟᱵ ᱦᱩᱭᱱᱟ, ᱥᱟᱱᱟᱢ ᱵᱤᱫᱷᱟᱱ ᱥᱚᱵᱷᱟ ᱨᱮᱱ ᱛᱤᱱᱟᱹᱜ ᱯᱟᱨᱴᱤ ᱢᱮᱱᱟᱜ ᱠᱚ ᱥᱟᱱᱟᱢ ᱠᱚᱠᱚ ᱨᱚᱲ ᱢᱩᱪᱟᱹᱫ ᱠᱮᱫᱟ᱾ ᱤᱱᱟᱹ ᱠᱟᱛᱮ ᱥᱚᱨᱠᱟᱨᱟᱜ ᱡᱚᱵᱟᱵ ᱨᱮᱜᱮ ᱨᱟᱡᱽᱡᱚᱯᱟᱞ ᱦᱚᱸᱭ ᱴᱟᱨᱜᱮᱴ ᱠᱮᱫᱮᱭᱟ᱾ ᱢᱮᱱ ᱠᱮᱫᱟᱭ ᱦᱮᱢᱚᱱᱛ ᱥᱚᱨᱮᱱ ᱡᱮ ᱨᱟᱡᱽᱡᱚᱯᱟᱞ ᱱᱩᱱᱟᱹᱜ ᱫᱤᱱ ᱠᱷᱚᱱ ᱪᱤᱴᱷᱤ ᱦᱮᱡ ᱫᱚᱦᱚ ᱟᱠᱟᱱᱟ, ᱨᱟᱡᱽᱡᱚᱯᱟᱞ ᱪᱮᱫᱟᱜ ᱮ ᱩᱠᱩ ᱫᱚᱦᱚ ᱟᱠᱟᱫᱟ? ᱞᱟᱹᱭ ᱥᱚᱫᱚᱨ ᱡᱟᱹᱨᱩᱲ ᱠᱟᱱ ᱛᱟᱭᱟ᱾ ᱟᱜᱟᱨ ᱩᱱᱤᱭᱟᱜ ᱥᱚᱫᱚᱥᱥᱚᱛᱟ ᱪᱟᱞᱟᱜ ᱨᱮᱭᱟᱜ ᱠᱟᱱ ᱠᱷᱟᱱ ᱫᱚ ᱩᱱᱤᱭᱟᱜ ᱥᱚᱫᱚᱥᱥᱚᱛᱟ ᱦᱟᱛᱟᱣ ᱡᱟᱹᱨᱩᱲ ᱠᱟᱱ ᱛᱟᱭᱟ, ᱦᱟᱛᱟᱣ ᱨᱩᱣᱟᱹᱲ ᱡᱟᱹᱨᱩᱲ ᱠᱟᱱ ᱛᱟᱭᱟ ᱭᱟ ᱠᱟᱨᱣᱟᱭ ᱡᱟᱹᱨᱩᱲ ᱠᱟᱱ ᱛᱟᱭᱟ᱾ ᱢᱮᱱᱠᱷᱟᱱ ᱚᱠᱟ ᱰᱟᱭᱞᱮᱢᱟ ᱨᱮ ᱫᱚᱦᱚ ᱟᱠᱟᱫᱮᱭᱟ, ᱚᱱᱟᱛᱮ ᱦᱮᱢᱚᱱᱛ ᱥᱚᱨᱮᱱ ᱨᱚᱲ ᱠᱮᱫᱟᱭ ᱡᱮ ᱨᱟᱡᱽᱵᱷᱚᱵᱚᱱ ᱦᱚᱸ ᱛᱟᱭᱚᱢᱟᱜ ᱫᱩᱣᱟᱹᱨ ᱠᱷᱚᱱ, ᱢᱟᱱᱮ ᱯᱤᱪᱷᱞᱮ ᱫᱟᱨᱣᱟᱡᱮ ᱠᱷᱚᱱ ᱩᱰᱩᱠ ᱠᱟᱛᱮ ᱨᱟᱡᱽᱯᱟᱞ ᱦᱚᱸ ᱫᱤᱞᱞᱤ ᱫᱟᱹᱲ ᱠᱮᱫᱟ, ᱫᱤᱞᱞᱤ ᱪᱟᱞᱟᱣ ᱮᱱᱟ᱾ ᱟᱨ ᱪᱮᱫ ᱠᱟᱨᱣᱟᱭ ᱦᱩᱭᱩᱜᱼᱟ, ᱪᱮᱫ ᱵᱟᱝ ᱦᱩᱭᱩᱜᱼᱟ, ᱚᱱᱟ ᱦᱚᱸ ᱦᱟᱸᱰᱮ ᱠᱷᱚᱱ ᱥᱟᱱᱟᱢ ᱠᱩᱞᱤ ᱠᱩᱞᱤ ᱠᱟᱛᱮ ᱦᱤᱡᱩᱜ ᱠᱟᱱᱟ ᱟᱨ ᱚᱱᱟ ᱞᱮᱠᱟᱭ ᱠᱟᱹᱢᱤ ᱠᱟᱱᱟ᱾ ᱭᱟᱱᱤ ᱟᱜᱟᱨ ᱥᱚᱨᱠᱟᱨ ᱵᱚᱦᱩᱢᱚᱛ ᱨᱮ ᱢᱮᱱᱟᱭᱟ, ᱥᱚᱨᱠᱟᱨ ᱥᱚᱸᱜᱮ ᱵᱤᱥᱣᱟᱥ ᱢᱮᱱᱟᱜᱼᱟ ᱥᱚᱫᱚᱱᱟᱜ, ᱛᱚ ᱚᱱᱠᱟ ᱨᱮ ᱠᱟᱨᱣᱟᱭ ᱨᱮᱭᱟᱜ ᱟᱜᱟᱨ ᱠᱟᱛᱷᱟ ᱠᱟᱱ ᱠᱷᱟᱱ, ᱟᱜᱟᱨ ᱩᱱᱤ ᱠᱩᱢᱵᱽᱲᱩ ᱟᱠᱟᱫ ᱠᱷᱟᱱ ᱭᱟ ᱩᱱᱤ ᱡᱟᱦᱟᱱᱟᱜ ᱜᱟᱞᱟᱛ ᱠᱟᱜ ᱠᱷᱟᱱ, ᱛᱚᱵᱮ ᱠᱟᱨᱣᱟᱭ ᱦᱩᱭᱩᱜ ᱡᱟᱹᱨᱩᱲ ᱠᱟᱱᱟ᱾ ᱟᱨ ᱚᱱᱟ ᱠᱟᱨᱣᱟᱭ ᱱᱤᱛ ᱦᱟᱹᱵᱤᱡ ᱵᱟᱝ ᱦᱩᱭᱩᱜ ᱠᱟᱱᱟ᱾ ᱛᱚ ᱚᱱᱟᱛᱮ ᱨᱟᱡᱽᱯᱟᱞᱟᱜ ᱠᱟᱨᱭᱚᱥᱟᱹᱭᱞᱤ ᱨᱮᱦᱚᱸ ᱥᱟᱣᱟᱞ ᱮ ᱩᱴᱷᱟᱹᱣ ᱠᱟᱫᱟ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱟᱭᱢᱟ ᱥᱟᱨᱦᱟᱣ ᱜᱚᱢᱠᱮ ᱤᱧ ᱥᱟᱞᱟᱜ ᱡᱚᱯᱲᱟᱣ ᱞᱟᱹᱜᱤᱫ᱾ ᱟᱨ ᱡᱟᱦᱟᱸ ᱞᱮᱠᱟ ᱵᱚᱱ ᱧᱮᱞ ᱠᱟᱫᱟ, ᱡᱷᱟᱲᱠᱷᱚᱸᱰ ᱨᱮ ᱢᱤᱫ ᱩᱛᱷᱟᱹᱞ ᱯᱩᱛᱷᱟᱹᱞ ᱱᱤᱛᱚᱜ ᱦᱚᱸ ᱛᱚᱸᱜᱮ ᱜᱮ ᱢᱮᱱᱟᱜ ᱟᱠᱟᱫ ᱜᱮᱭᱟ᱾ ᱟᱨ ᱱᱚᱛᱮ ᱥᱤᱨᱟᱹ ᱢᱚᱱᱛᱨᱤ ᱡᱟᱦᱟᱸᱭ ᱦᱮᱢᱚᱱᱛ ᱥᱚᱨᱮᱱ ᱢᱮᱱᱟᱜ ᱟᱠᱟᱫᱮᱭᱟ, ᱩᱱᱤ ᱡᱟᱦᱟᱸ ᱢᱟᱭᱱᱤᱝ ᱞᱤᱡᱽ ᱢᱮᱱᱟᱜ ᱟᱠᱟᱫᱟ, ᱩᱱᱤ ᱟᱭᱟᱜ ᱧᱩᱛᱩᱢ ᱨᱮ ᱛᱟᱦᱮᱸ ᱠᱟᱱᱟ᱾ ᱢᱮᱱᱠᱷᱟᱱ ᱚᱱᱟ ᱯᱚᱨᱮ ᱜᱮ ᱵᱤᱨᱳᱫᱷᱤ ᱯᱟᱨᱴᱤ ᱢᱤᱫᱴᱟᱝ ᱯᱨᱚᱫᱚᱨᱥᱚᱱ ᱠᱚ ᱠᱚᱨᱟᱣ ᱞᱮᱫᱟ ᱠᱚ᱾ ᱚᱱᱟ ᱯᱚᱨᱮ ᱨᱟᱡᱽᱡᱚᱯᱟᱞ ᱡᱟᱦᱟᱸᱭ ᱢᱮᱱᱟᱜ ᱟᱠᱟᱫᱮᱭᱟ, ᱟᱨ ᱡᱟᱦᱟᱸ ᱤᱞᱮᱠᱥᱚᱱ ᱠᱚᱢᱤᱥᱚᱱ ᱢᱮᱱᱟᱜ ᱟᱠᱟᱫ, ᱱᱩᱠᱩ ᱦᱚᱸ ᱠᱟᱨᱣᱟᱭ ᱠᱚ ᱮᱛᱚᱦᱚᱵ ᱞᱮᱫᱟ᱾ ᱢᱮᱱᱠᱷᱟᱱ ᱱᱤᱛ ᱫᱷᱟᱹᱵᱤᱡ ᱦᱚᱸ ᱩᱱᱤᱭᱟᱜ ᱡᱟᱦᱟᱸ ᱮᱢᱮᱞᱮ ᱦᱩᱫᱟᱹ ᱢᱮᱱᱟᱜ ᱛᱟᱭᱟ, ᱚᱱᱟ ᱫᱚ ᱢᱮᱱᱟᱜ ᱟᱠᱟᱫ ᱜᱮᱭᱟ᱾ ᱟᱨ ᱚᱱᱟ ᱯᱚᱨᱮ, ᱚᱱᱟ ᱞᱟᱦᱟ, ᱚᱱᱟ ᱡᱟᱦᱟᱸ ᱩᱱᱤ ᱯᱟᱴᱴᱟ ᱢᱟᱢᱞᱟ ᱨᱮ ᱡᱟᱦᱟᱸ ᱯᱷᱟᱸᱥᱟᱣ ᱞᱮᱱᱟᱭ, ᱚᱱᱟ ᱯᱚᱨᱮ ᱜᱮ ᱥᱟᱱᱟᱢ ᱮᱢᱮᱞᱮ ᱦᱚᱦᱚ ᱟᱠᱚ ᱛᱟᱦᱮᱸᱫ᱾ ᱚᱱᱟ ᱯᱚᱨᱮ ᱩᱱᱠᱩ ᱠᱚ ᱪᱟᱞᱟᱣ ᱞᱮᱱᱟ, ᱠᱷᱩᱸᱴᱤ ᱨᱮᱱᱟᱜ ᱞᱟᱛᱟᱨ ᱟᱹᱛᱩ ᱠᱚ ᱪᱟᱞᱟᱣ ᱞᱮᱱᱟ᱾ ᱤᱱᱟᱹ ᱯᱚᱨᱮ 30 ᱛᱟᱹᱨᱤᱠᱷ ᱠᱚ ᱪᱟᱞᱟᱣ ᱞᱮᱱᱟ, 30 ᱚᱜᱟᱥᱴ ᱩᱱᱠᱩ ᱠᱚ ᱪᱟᱞᱟᱣ ᱞᱮᱱᱟ ᱨᱟᱭᱯᱩᱨ ᱨᱮ, ᱪᱷᱚᱛᱤᱥᱜᱚᱲ ᱨᱮᱱᱟᱜ ᱨᱟᱭᱯᱩᱨ ᱨᱮ᱾ ᱚᱱᱟ ᱛᱟᱭᱚᱢ ᱦᱚᱞᱟ ᱠᱚ ᱨᱩᱣᱟᱹᱲ ᱦᱮᱡ ᱠᱟᱱᱟ᱾ ᱟᱨ ᱦᱚᱞᱟ ᱨᱩᱣᱟᱹᱲ ᱦᱮᱡ ᱠᱟᱛᱮ ᱛᱮᱦᱮᱧ ᱱᱚᱣᱟ ᱨᱮᱱᱟᱜ ᱢᱮᱡᱚᱨᱤᱴᱤ ᱩᱫᱩᱜ ᱠᱟᱫᱟᱭ, ᱢᱮᱱᱠᱷᱟᱱ ᱨᱟᱡᱽᱡᱚᱯᱟᱞ ᱫᱚ ᱵᱟᱭ ᱞᱟᱹᱭ ᱠᱟᱫᱟ᱾ ᱮᱱᱛᱮ ᱨᱮᱦᱚᱸ ᱦᱮᱢᱚᱱᱛ ᱥᱚᱨᱮᱱ ᱢᱮᱡᱚᱨᱤᱴᱤ ᱩᱫᱩᱜ ᱠᱟᱫᱟᱭ᱾ ᱟᱨ ᱚᱸᱰᱮ ᱵᱤᱡᱮᱯᱤ ᱨᱮᱱ ᱡᱟᱦᱟᱸᱭ ᱠᱟᱹᱢᱤᱭᱟᱱ ᱠᱚ ᱛᱟᱦᱮᱸ ᱠᱟᱱᱟ, ᱩᱱᱠᱩ ᱣᱟᱠᱟᱣᱩᱴ, ᱡᱟᱦᱟᱸᱭ ᱮᱢᱮᱞᱮ ᱠᱚ ᱛᱟᱦᱮᱸ ᱠᱟᱱᱟ, ᱩᱱᱠᱩ ᱠᱚ ᱣᱟᱠᱟᱣᱩᱴ ᱞᱮᱫᱟ ᱠᱚ᱾ ᱟᱨ ᱡᱟᱦᱟᱸ ᱢᱮᱱᱟᱜ ᱠᱟᱫᱟ, ᱴᱳᱴᱟᱞ 48 ᱜᱚᱴᱟᱝ ᱵᱷᱳᱴ ᱧᱟᱢ ᱠᱟᱫᱟᱭ ᱦᱮᱢᱚᱱᱛ ᱥᱚᱨᱮᱱ, ᱱᱚᱣᱟ ᱡᱟᱦᱟᱸ ᱢᱮᱡᱚᱨᱤᱴᱤ ᱢᱟᱨᱠ ᱩᱫᱩᱜ ᱞᱮᱫᱟᱭ᱾